ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱜᱟᱛᱮ ᱠᱚ, ᱛᱮᱦᱮᱧ ᱟᱯᱮ ᱞᱟᱹᱜᱤᱫ ᱟᱹᱰᱤ ᱱᱟᱯᱟᱭ ᱥᱟᱹᱜᱩᱱ ᱱᱟᱯᱟᱭ ᱥᱮᱨᱮᱧ ᱞᱮ ᱥᱟᱯᱲᱟᱣ ᱠᱟᱜᱼᱟ, ᱥᱟᱡᱟᱣ ᱠᱟᱜᱼᱟ ᱞᱮ᱾ ᱛᱮᱦᱮᱧ ᱫᱚ ᱥᱚᱦᱨᱟᱭ ᱵᱚᱸᱜᱟᱱ ᱫᱤᱱ ᱠᱟᱱ ᱛᱟᱞᱮᱭᱟ ᱟᱞᱮ ᱟᱹᱛᱩ ᱨᱮᱱᱟᱜ ᱫᱚ, ᱟᱞᱮ ᱚᱲᱟᱜ ᱨᱮᱱᱟᱜ ᱫᱚ᱾ ᱱᱮᱥ 2023 ᱨᱮ ᱟᱹᱰᱤ ᱱᱟᱯᱟᱭ ᱥᱚᱦᱨᱟᱭ ᱢᱟᱱᱟᱣ ᱵᱟᱛᱟᱣ ᱦᱩᱭᱩᱜ ᱠᱟᱱᱟ ᱟᱨ ᱟᱞᱮ ᱞᱮ ᱢᱟᱱᱟᱣᱮᱫ ᱠᱟᱱᱟ᱾ ᱟᱨ ᱠᱷᱟᱥᱠᱟᱨ ᱱᱮᱥ ᱢᱟ ᱮᱱᱛᱮ ᱚᱱᱠᱟ ᱱᱟᱯᱟᱭ ᱛᱮ ᱪᱟᱥᱵᱟᱥ ᱦᱚᱸ ᱵᱟᱝ ᱦᱩᱭ ᱞᱮᱱ, ᱟᱫᱚ ᱵᱟᱞᱮ, ᱢᱟᱱᱮ, ᱮᱱᱛᱮ ᱨᱮᱦᱚᱸ ᱡᱟ ᱨᱟᱹᱥᱠᱟᱹ ᱠᱷᱚᱱᱟᱜ ᱠᱷᱚᱡ ᱫᱚ ᱴᱷᱤᱠ ᱜᱮ ᱟᱹᱭᱠᱟᱹᱜ ᱠᱟᱱᱟ, ᱟᱨ ᱵᱟᱠᱷᱟᱡ ᱤᱱᱟᱹᱜ ᱨᱟᱹᱥᱠᱟᱹ ᱢᱟ ᱵᱟᱝ ᱵᱩᱡᱷᱟᱹᱜ ᱠᱟᱱᱟ, ᱢᱮᱱᱠᱷᱟᱱ ᱛᱷᱚᱲᱟ ᱵᱚᱦᱩᱛ ᱦᱚᱸ ᱨᱟᱹᱥᱠᱟᱹ ᱫᱚ ᱟᱹᱭᱠᱟᱹᱜ ᱠᱟᱱ ᱜᱮᱭᱟ, ᱪᱮᱫᱟᱜ ᱥᱮ ᱪᱟᱥᱵᱟᱥ ᱵᱟᱝ ᱦᱩᱭ ᱞᱮᱱᱟ ᱥᱮ ᱱᱮᱥ ᱫᱚ᱾ ᱟᱫᱚ ᱜᱟᱹᱭ ᱰᱟᱝᱨᱟ ᱠᱚᱦᱚᱸ ᱵᱚᱞᱮ, ᱜᱟᱹᱭ ᱰᱟᱝᱨᱟ ᱠᱚᱦᱚᱸ ᱪᱮᱫ ᱞᱮᱠᱟᱨᱮᱢ ᱢᱟᱱᱟᱣ ᱵᱟᱛᱟᱣ ᱠᱚᱣᱟ? ᱟᱨ ᱵᱟᱝᱠᱷᱟᱱ ᱠᱷᱟᱥ ᱠᱟᱨ ᱛᱮᱢᱟ ᱩᱱᱠᱩ ᱜᱟᱹᱭ ᱰᱟᱝᱨᱟ ᱞᱟᱹᱜᱤᱫ ᱠᱟᱱ ᱜᱮ ᱱᱚᱣᱟ ᱥᱚᱦᱨᱟᱭ ᱯᱚᱨᱚᱵᱽ ᱢᱟ᱾ ᱟᱨ ᱪᱟᱥᱵᱟᱥ ᱵᱚᱱ ᱨᱟᱠᱟᱵᱟ, ᱜᱟᱹᱭ ᱰᱟᱝᱨᱟ ᱵᱚᱱ ᱢᱟᱱᱟᱣ ᱠᱚᱣᱟ, ᱵᱟᱛᱟᱣ ᱠᱚᱣᱟ ᱵᱚᱱ, ᱢᱮᱱᱠᱷᱟᱱ ᱱᱮᱥ ᱢᱟ ᱩᱱᱠᱩ ᱦᱚᱸ ᱨᱮᱸᱜᱮᱡ ᱛᱮᱠᱚ ᱪᱷᱤᱞ ᱵᱤᱞᱟᱹᱣ ᱠᱟᱱᱟ, ᱢᱟᱱᱮ ᱨᱮᱸᱜᱮᱡ ᱛᱮᱠᱚ ᱟᱸᱠ ᱵᱟᱠᱟᱣ ᱠᱟᱱᱟ᱾ ᱟᱨ ᱩᱱᱠᱩ ᱦᱚᱸ ᱡᱚᱢ ᱵᱟᱠᱚ ᱧᱟᱢ ᱮᱫᱟ, ᱟᱵᱚ ᱦᱚᱸ ᱡᱚᱢ ᱱᱮᱥ ᱫᱚ ᱱᱟᱯᱟᱭ ᱛᱮ ᱵᱟᱵᱚᱱ ᱧᱟᱢ ᱮᱫᱟ᱾ ᱮᱱᱛᱮ ᱨᱮᱦᱚᱸ ᱥᱚᱦᱨᱟᱭ ᱯᱚᱨᱚᱵᱽ ᱵᱚᱱ ᱢᱟᱱᱟᱣᱮᱫ ᱠᱟᱱᱟ᱾ ᱟᱵᱚᱣᱟᱜ ᱫᱚ ᱱᱤᱭᱚᱢ ᱠᱟᱱᱟ ᱡᱮ ᱥᱚᱦᱨᱟᱭ ᱯᱚᱨᱚᱵᱽ ᱵᱚᱱ ᱢᱟᱱᱟᱣᱟ, ᱚᱱᱟᱛᱮ ᱱᱚᱣᱟ ᱱᱤᱭᱚᱢ ᱫᱚ ᱵᱟᱵᱚᱱ ᱛᱚᱲᱟᱣᱟ ᱟᱨ ᱵᱚᱱ ᱢᱟᱱᱟᱣ ᱜᱮᱭᱟ᱾ ᱪᱟᱥ ᱵᱟᱝ ᱦᱩᱭ ᱠᱟᱱ ᱨᱮᱦᱚᱸ ᱵᱚᱱ ᱢᱟᱱᱟᱣ ᱜᱮᱭᱟ᱾ ᱟᱫᱚ ᱡᱟᱦᱟᱸ ᱫᱚ ᱡᱟᱦᱟᱸ ᱞᱮᱠᱟ ᱜᱮ, ᱥᱮᱨᱮᱧ ᱞᱮ ᱚᱞ ᱟᱠᱟᱫᱼᱟ, ᱥᱮᱨᱮᱧ ᱚᱞ ᱟᱠᱟᱫᱟ ᱤᱧ᱾ ᱟᱫᱚ ᱱᱤᱛᱚᱜ ᱞᱮ ᱥᱮᱨᱮᱧ ᱟᱸᱡᱚᱢ ᱯᱮᱭᱟ᱾ ᱟᱫᱚ ᱚᱱᱟ ᱪᱟᱥᱵᱟᱥ ᱵᱟᱠᱷᱨᱟ ᱛᱮᱫᱚ ᱵᱟᱞᱮ ᱵᱮᱱᱟᱣ ᱟᱠᱟᱫᱟ ᱱᱚᱣᱟ ᱥᱮᱨᱮᱧ ᱫᱚ᱾ ᱱᱚᱣᱟ ᱫᱚ ᱟᱵᱚ ᱱᱤᱛᱚᱜ ᱡᱟᱦᱟᱸ ᱪᱟᱞᱟᱜ ᱠᱟᱱ ᱱᱟᱯᱟᱭ ᱰᱟᱦᱟᱨ ᱯᱟᱸᱡᱟ ᱞᱟᱹᱜᱤᱫ, ᱟᱵᱚ ᱥᱚᱦᱨᱟᱭ ᱯᱚᱨᱚᱵᱽ ᱨᱮ ᱪᱮᱫ ᱞᱮᱠᱟ ᱨᱮᱵᱚᱱ ᱯᱩᱡᱟᱹᱭᱟ, ᱯᱟᱥᱟᱨ ᱵᱚᱱ, ᱟᱨ ᱱᱟᱯᱟᱭ ᱰᱟᱦᱟᱨ ᱵᱚᱱ ᱯᱟᱸᱡᱟᱭᱟ, ᱚᱱᱟ ᱧᱩᱛᱩᱢ ᱛᱮ ᱱᱚᱣᱟ ᱥᱮᱨᱮᱧ ᱫᱚᱞᱮ ᱚᱞ ᱟᱠᱟᱫᱼᱟ᱾ ᱛᱚ ᱟᱸᱡᱚᱢ ᱛᱟᱵᱚᱱ ᱯᱮ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱫᱚ ᱵᱟᱝ᱾ ᱟᱯᱮ ᱞᱟᱹᱜᱤᱫ ᱛᱮᱦᱮᱧ ᱟᱹᱰᱤ ᱱᱟᱯᱟᱭ ᱥᱟᱡᱟᱣ ᱥᱟᱯᱲᱟᱣ ᱥᱚᱦᱨᱟᱭ ᱥᱮᱨᱮᱧ ᱞᱮ ᱟᱹᱜᱩ ᱟᱠᱟᱫᱼᱟ, ᱟᱨ ᱱᱚᱣᱟ ᱥᱮᱨᱮᱧ ᱟᱸᱡᱚᱢ ᱯᱮᱭᱟᱞᱮ ᱟᱯᱮ, ᱟᱨ ᱪᱮᱫ ᱞᱮᱠᱟ ᱯᱮ ᱵᱩᱡᱷᱟᱹᱣᱟ, ᱪᱮᱫ ᱞᱮᱠᱟ ᱫᱚ ᱵᱟᱝ, ᱢᱚᱱᱮ ᱨᱮ, ᱡᱤᱣᱤ ᱨᱮ, ᱚᱱᱛᱚᱨ ᱨᱮ ᱟᱹᱰᱤ ᱜᱟᱹᱦᱤᱨ ᱛᱮ ᱟᱹᱰᱤ ᱵᱮᱥᱴ, ᱟᱹᱰᱤ ᱱᱟᱯᱟᱭ ᱵᱩᱡᱷᱟᱹᱣ ᱞᱟᱹᱜᱤᱫ ᱟᱯᱮ ᱴᱷᱮᱱ ᱛᱮᱦᱮᱧ ᱟᱹᱰᱤ ᱱᱟᱯᱟᱭ ᱥᱟᱡᱟᱣ ᱥᱟᱯᱲᱟᱣ ᱥᱮᱨᱮᱧ ᱞᱮ ᱟᱹᱜᱩ ᱟᱠᱟᱫᱼᱟ, ᱡᱟᱦᱟᱸ ᱫᱚ ᱥᱮᱨᱮᱧ ᱟᱸᱡᱚᱢ ᱠᱟᱛᱮ ᱟᱯᱮ ᱟᱹᱰᱤ ᱱᱟᱯᱟᱭ ᱟᱨ ᱟᱹᱰᱤ ᱵᱮᱥᱴ ᱯᱮ ᱵᱩᱡᱷᱟᱹᱣ ᱛᱟᱵᱚᱱᱟ᱾ ᱛᱚ ᱫᱮᱞᱟᱝ ᱛᱚᱵᱮ ᱱᱚᱣᱟ ᱥᱮᱨᱮᱧ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱫᱚ ᱵᱟᱝ, ᱱᱚᱣᱟ ᱥᱮᱨᱮᱧ ᱛᱮᱦᱮᱧ ᱵᱚᱱ ᱟᱸᱡᱚᱢ ᱠᱟᱜ ᱜᱮ᱾ ᱟᱨ ᱱᱚᱣᱟ ᱥᱮᱨᱮᱧ ᱫᱚ ᱱᱟᱯᱟᱭ ᱱᱤᱛᱚᱜ ᱟᱵᱚᱣᱟᱜ ᱡᱩᱜᱽ ᱨᱮ ᱪᱮᱫ ᱞᱮᱠᱟ ᱪᱟᱞᱟᱜ ᱠᱟᱱᱟ, ᱪᱮᱫ ᱞᱮᱠᱟ ᱫᱚ ᱵᱟᱝ, ᱪᱮᱫ ᱞᱮᱠᱟ ᱫᱚ ᱱᱟᱯᱟᱭ ᱰᱟᱦᱟᱨ ᱛᱮᱵᱚᱱ ᱪᱟᱞᱟᱜᱼᱟ, ᱪᱮᱫ ᱞᱮᱠᱟ ᱫᱚ ᱵᱟᱝ, ᱱᱚᱣᱟ ᱥᱟᱡᱟᱣ ᱥᱟᱯᱲᱟᱣ ᱠᱟᱱ ᱜᱮᱭᱟ ᱱᱚᱣᱟ ᱥᱮᱨᱮᱧ ᱫᱚ᱾ ᱢᱟ ᱛᱚᱵᱮ ᱟᱪᱪᱷᱟ ᱵᱚᱱ ᱥᱮᱨᱮᱧ ᱞᱟᱜᱟ ᱞᱮᱜᱮ᱾ ᱱᱮᱥ ᱥᱚᱦᱨᱟᱭ ᱨᱮᱫᱚ ᱫᱟᱫᱟ ᱦᱟᱺᱰᱤ ᱟᱞᱚᱢ ᱪᱚᱰᱚᱨᱟ, ᱱᱮᱥ ᱥᱚᱦᱨᱟᱭ ᱨᱮᱫᱚ ᱫᱟᱫᱟ ᱦᱟᱺᱰᱤ ᱱᱟᱞᱚᱢ ᱪᱚᱰᱚᱨᱟ, ᱨᱤᱞᱟᱹᱢᱟᱞᱟ ᱰᱟᱹᱰᱤ ᱠᱩᱧ ᱫᱟᱜ ᱪᱚᱰᱚᱨ ᱢᱮ, ᱨᱤᱞᱟᱹᱢᱟᱞᱟ ᱡᱷᱟᱨᱱᱟ ᱫᱟᱜ ᱱᱟᱢ ᱫᱚ ᱪᱚᱰᱚᱨ ᱢᱮ᱾ ᱮ ᱫᱟᱫᱟᱭᱟ, ᱨᱤᱞᱟᱹᱢᱟᱞᱟ ᱡᱷᱟᱨᱱᱟ ᱫᱟᱜ ᱱᱟᱢ ᱫᱚ ᱪᱚᱰᱚᱨ ᱢᱮ᱾ ᱦᱟᱺᱰᱤ ᱡᱩᱫᱤᱢ ᱪᱚᱰᱚᱨ ᱞᱮᱠᱷᱟᱱ ᱦᱚᱸᱰᱚᱨ ᱜᱮ ᱥᱟᱱᱟᱢ᱾ ᱦᱟᱺᱰᱤ ᱡᱩᱫᱤᱢ ᱪᱚᱰᱚᱨ ᱞᱮᱠᱷᱟᱱ ᱦᱚᱸᱰᱚᱨ ᱜᱮ ᱥᱟᱱᱟᱢ᱾ ᱦᱟᱺᱰᱤ ᱡᱩᱫᱤᱢ ᱦᱚᱸᱰᱚᱨ ᱞᱮᱠᱷᱟᱱᱮᱢ ᱵᱩᱞᱩᱜᱼᱟ, ᱵᱩᱞ ᱠᱟᱛᱮ ᱦᱟᱸᱰᱮ ᱱᱟᱰᱮᱢ ᱡᱤᱠᱤ ᱵᱟᱲᱟᱭᱟ᱾ ᱮ ᱫᱟᱫᱟᱭᱟ, ᱵᱩᱞ ᱠᱟᱛᱮ ᱦᱟᱸᱰᱮ ᱱᱟᱰᱮᱢ ᱡᱤᱠᱤ ᱵᱟᱲᱟᱭᱟ᱾ ᱫᱟᱜ ᱡᱩᱫᱤᱢ ᱪᱚᱰᱚᱨ ᱞᱮᱠᱷᱟᱱ ᱨᱤᱲᱤᱢ ᱨᱤᱲᱤᱢ ᱢᱚᱱᱮ ᱛᱟᱢ, ᱫᱟᱜ ᱡᱩᱫᱤᱢ ᱪᱚᱰᱚᱨ ᱞᱮᱠᱷᱟᱱ ᱨᱤᱲᱤᱢ ᱨᱤᱲᱤᱢ ᱢᱚᱱᱮ ᱛᱟᱢ, ᱢᱚᱬᱮ ᱥᱤᱧ ᱢᱚᱬᱮ ᱧᱤᱫᱟᱹ ᱨᱟᱹᱥᱠᱟᱹ ᱛᱮ, ᱢᱚᱬᱮ ᱥᱤᱧ ᱢᱚᱬᱮ ᱧᱤᱫᱟᱹᱢ ᱪᱷᱤᱞ ᱵᱤᱞᱟᱹᱜᱼᱟ᱾ ᱮ ᱫᱟᱫᱟᱭᱟ, ᱢᱚᱬᱮ ᱥᱤᱧ ᱢᱚᱬᱮ ᱧᱤᱫᱟᱹᱢ ᱪᱷᱤᱞ ᱵᱤᱞᱟᱹᱜᱼᱟ᱾ ᱡᱩᱫᱤᱢ ᱪᱚᱰᱚᱨ ᱵᱚᱸᱜᱟ ᱦᱟᱺᱰᱤ, ᱵᱚᱸᱜᱟ ᱦᱟᱹᱵᱤᱡ ᱪᱚᱰᱚᱨ ᱢᱮ᱾ ᱡᱩᱫᱤᱢ ᱪᱚᱰᱚᱨ ᱵᱚᱸᱜᱟ ᱦᱟᱺᱰᱤ, ᱵᱚᱸᱜᱟ ᱦᱟᱹᱵᱤᱡ ᱪᱚᱰᱚᱨ ᱢᱮ᱾ ᱥᱟᱨᱮᱡ ᱟᱠᱟᱱ ᱵᱚᱸᱜᱟ ᱦᱟᱺᱰᱤ ᱱᱟᱞᱚᱢ ᱧᱩᱭᱟ, ᱥᱟᱨᱮᱡ ᱟᱠᱟᱱ ᱵᱚᱸᱜᱟ ᱦᱟᱺᱰᱤ ᱱᱟᱞᱚᱢ ᱧᱩᱭᱟ᱾ ᱮ ᱫᱟᱫᱟᱭᱟ, ᱥᱟᱨᱮᱡ ᱟᱠᱟᱱ ᱵᱚᱸᱜᱟ ᱦᱟᱺᱰᱤ ᱱᱟᱞᱚᱢ ᱧᱩᱭᱟ, ᱥᱟᱨᱮᱡ ᱟᱠᱟᱱ ᱵᱚᱸᱜᱟ ᱦᱟᱺᱰᱤ ᱱᱟᱞᱚᱢ ᱧᱩᱭᱟ᱾ ᱛᱚ ᱜᱟᱛᱮ ᱠᱚ, ᱥᱮᱨᱮᱧ ᱫᱚ ᱱᱤᱱᱟᱹᱜ ᱦᱟᱹᱵᱤᱡ ᱜᱮ ᱢᱮᱱᱟᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱪᱮᱫ ᱞᱮᱠᱟ ᱫᱚ ᱵᱟᱝ, ᱱᱚᱣᱟ ᱨᱮᱱᱟᱜ ᱡᱩᱫᱤ, ᱱᱚᱣᱟ ᱨᱮᱱᱟᱜ ᱪᱮᱫ ᱠᱚ ᱢᱮᱱᱟ, ᱥᱯᱚᱥᱴ ᱨᱩᱯ ᱛᱮ ᱯᱮ ᱵᱟᱰᱟᱭ ᱧᱟᱢ ᱠᱮᱫ ᱠᱷᱟᱡ ᱛᱚ ᱴᱷᱤᱠ ᱜᱮ, ᱟᱨ ᱵᱟᱯᱮ ᱵᱟᱰᱟᱭ ᱧᱟᱢ ᱠᱮᱫ ᱠᱷᱟᱡ ᱛᱚ ᱯᱮᱦᱞᱮ ᱫᱚ ᱢᱮᱱᱟᱜᱼᱟ ᱵᱚᱞᱮ ᱦᱟᱺᱰᱤ ᱡᱩᱫᱤᱢ ᱪᱚᱰᱚᱨ ᱞᱮᱠᱷᱟᱱ ᱦᱚᱸᱰᱚᱨ ᱜᱮ ᱥᱟᱱᱟ ᱢᱮᱭᱟ, ᱩᱥᱠᱮ ᱵᱟᱫ ᱦᱟᱺᱰᱤ ᱡᱩᱫᱤᱢ ᱦᱚᱸᱰᱚᱨ ᱞᱮᱠᱷᱟᱱ ᱵᱩᱞᱩᱜᱼᱟ᱾ ᱩᱥᱠᱮ ᱵᱟᱫ ᱚᱱᱟ ᱛᱮᱞᱮ ᱢᱟᱱᱟᱭᱮᱫ ᱯᱮᱭᱟ ᱥᱮ ᱵᱚᱱ ᱢᱟᱱᱟᱜ ᱠᱟᱱᱟ ᱱᱤᱛᱚᱜ ᱱᱟᱦᱟᱜ ᱪᱟᱞᱟᱜ ᱠᱟᱱ ᱡᱩᱜᱽ ᱦᱤᱥᱟᱹᱵ ᱛᱮ᱾ ᱟᱫᱚ ᱡᱟᱦᱟᱸᱭ ᱡᱩᱫᱤ ᱵᱟᱠᱚ ᱢᱟᱱᱟᱜ ᱠᱟᱱᱟ, ᱩᱱᱠᱩ ᱞᱟᱹᱜᱤᱫ ᱦᱚᱸ ᱱᱚᱜᱼᱚᱭ ᱱᱚᱰᱮ ᱚᱞ ᱢᱮᱱᱟᱜᱼᱟ ᱡᱮ ᱡᱩᱫᱤᱢ ᱪᱚᱰᱚᱨ ᱵᱚᱸᱜᱟ ᱦᱟᱺᱰᱤ, ᱵᱚᱸᱜᱟ ᱦᱟᱹᱵᱤᱡ ᱪᱚᱰᱚᱨ ᱢᱮ᱾ ᱢᱟᱱᱮ ᱡᱩᱫᱤᱢ ᱪᱚᱰᱚᱨ ᱫᱟ ᱵᱚᱸᱜᱟ, ᱛᱚ ᱵᱚᱸᱜᱟ ᱦᱟᱹᱵᱤᱡ ᱜᱮ, ᱚᱱᱟ ᱠᱷᱚᱡ ᱫᱚ ᱟᱞᱚᱢ ᱵᱟᱹᱲᱛᱤᱭᱟ᱾ ᱟᱨ ᱡᱟᱦᱟᱸ ᱛᱤᱱᱟᱹᱜ ᱜᱮ ᱥᱟᱨᱮᱡ ᱟᱠᱟᱱ, ᱵᱟᱹᱲᱛᱤ ᱢᱚᱛᱞᱚᱵ ᱥᱟᱨᱮᱡ, ᱛᱚ ᱥᱟᱨᱮᱡ ᱮᱱᱟ, ᱟᱫᱚ ᱚᱱᱟ ᱫᱚ ᱟᱞᱚᱢ ᱧᱩᱭᱟ᱾ ᱡᱩᱫᱤᱢ ᱧᱩ ᱞᱮᱠᱷᱟᱡ ᱛᱚ ᱯᱷᱤᱨ ᱤᱱᱟᱹ ᱦᱟᱞ ᱜᱮ ᱦᱩᱭᱩᱜᱼᱟ᱾ ᱟᱫᱚ ᱚᱱᱟ ᱠᱷᱟᱹᱛᱤᱨ ᱚᱠᱚᱭ ᱠᱚᱵᱚᱱ ᱢᱟᱱᱟᱜ ᱠᱟᱱᱟ ᱟᱨ ᱚᱠᱚᱭ ᱠᱚᱫᱚ ᱵᱟᱵᱚᱱ ᱢᱟᱱᱟᱜ ᱠᱟᱱᱟ, ᱧᱮᱞ ᱜᱮᱭᱟᱵᱚᱱ, ᱚᱱᱟ ᱫᱚ ᱟᱯᱮ ᱴᱷᱮᱡ ᱜᱮ ᱜᱚᱲᱟ, ᱟᱯᱮ ᱴᱷᱮᱡ ᱜᱮ ᱥᱟᱱᱟᱢ ᱠᱤᱪᱷᱩ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱡᱚᱦᱟᱨ᱾ ᱡᱚᱦᱟᱨ᱾ ᱢᱮᱱ ᱢᱮ᱾ ᱡᱚᱦᱟᱨ᱾ ᱴᱷᱤᱠ ᱜᱮᱭᱟ᱾ ᱛᱚ ᱴᱷᱤᱠ ᱜᱮᱭᱟ, ᱛᱮ ᱛᱮᱦᱮᱧ ᱫᱚ ᱫᱩᱲᱩᱵ ᱢᱮᱥᱮ᱾ ᱦᱮᱸ? ᱥᱚᱫᱚ ᱥᱮ ᱤᱧ ᱫᱚ ᱚᱠᱟᱭ ᱪᱮ? ᱟᱪᱪᱷᱟ, ᱴᱷᱤᱠ ᱜᱮᱭᱟ᱾ ᱢᱟ ᱛᱚᱵᱮ᱾